ᱟᱪᱪᱷᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱱᱚᱰᱮ ᱢᱳᱵᱟᱭᱤᱞ ᱜᱮ ᱯᱟᱞᱮ ᱱᱚᱝᱠᱟᱱᱟ, ᱱᱚᱜᱼᱚᱭ ᱱᱚᱣᱟ ᱵᱷᱤᱰᱤᱭᱳ ᱪᱮᱛᱟᱱ ᱨᱮᱠᱤᱱ ᱠᱚᱢᱮᱱᱴ ᱠᱟᱜᱼᱟ ᱥᱤᱵ ᱥᱚᱝᱠᱚᱨ ᱦᱟᱸᱥᱫᱟ, ᱥᱤᱵ ᱥᱚᱝᱠᱚᱨ ᱜᱚᱢᱠᱮ ᱛᱟᱹᱠᱤᱱ, "ᱵᱤ ᱮᱥ ᱫᱟᱫᱟ, ᱟᱹᱵᱤᱱ ᱫᱚ ᱱᱚᱝᱠᱟᱱᱟᱜ ᱠᱚᱢᱮᱰᱤ ᱵᱷᱤᱰᱤᱭᱳ ᱫᱤᱱ ᱜᱮ ᱚᱠᱟ ᱨᱮᱵᱤᱱ ᱧᱟᱢᱮᱜᱼᱟ ᱥᱮ ᱚᱠᱟ ᱨᱮᱵᱤᱱ ᱫᱚᱦᱚ ᱠᱟᱜ ᱠᱚᱣᱟ? ᱥᱟᱸᱰᱮ ᱠᱚᱢᱮᱱᱴ ᱨᱮ ᱠᱟᱹᱴᱤᱡ ᱵᱤᱱ ᱞᱟᱹᱭ ᱥᱚᱫᱚᱨᱟ᱾ ᱚᱠᱟ ᱨᱮᱵᱤᱱ ᱧᱟᱢᱮᱜᱼᱟ?" ᱚᱠᱟ ᱧᱟᱢ ᱢᱟ ᱦᱟᱴ ᱯᱟᱛᱟ ᱵᱩᱨᱩ ᱡᱟᱛᱨᱟ ᱠᱚᱨᱮ ᱢᱟ ᱵᱟᱝ ᱧᱟᱢᱚᱜ ᱠᱟᱱᱟ᱾ ᱯᱩᱭᱞᱩ ᱠᱟᱛᱷᱟ᱾ ᱚᱠᱟ ᱨᱮᱵᱤᱱ ᱫᱚᱦᱚ ᱠᱟᱜᱼᱟ? ᱵᱟᱸᱫᱤ ᱠᱟᱛᱮᱫ ᱦᱚᱸ ᱵᱟᱞᱮ ᱫᱚᱦᱚ ᱠᱟᱜᱼᱟ᱾ ᱵᱚᱥᱛᱟ ᱨᱮᱦᱚᱸ ᱵᱟᱞᱮ ᱥᱟᱢᱵᱟᱣ ᱠᱟᱜᱼᱟ᱾ ᱵᱟᱞᱮ ᱥᱟᱢᱵᱟᱣ ᱠᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱱᱚᱣᱟ ᱫᱚ ᱟᱞᱮᱭᱟᱜ ᱠᱟᱹᱢᱤ ᱤᱫᱤ ᱠᱟᱛᱮᱫ ᱱᱚᱣᱟ ᱪᱮᱛᱟᱱ ᱨᱮᱞᱮ ᱠᱟᱹᱢᱤᱭᱟ, ᱱᱚᱣᱟ ᱪᱮᱛᱟᱱ ᱨᱮᱞᱮ ᱵᱚᱞᱚ ᱪᱟᱵᱟ᱾ ᱵᱚᱞᱚ ᱪᱟᱵᱟ ᱟᱠᱟᱱᱟ᱾ ᱚᱱᱟ ᱠᱷᱟᱹᱛᱤᱨ ᱞᱮ ᱧᱟᱢᱮᱜᱼᱟ᱾ ᱱᱤᱭᱟᱹ ᱠᱟᱛᱷᱟ ᱜᱮ᱾ ᱟᱫᱚ ᱵᱟᱹᱲᱛᱤ ᱵᱚᱦᱚᱜ ᱨᱮ ᱡᱟᱦᱟᱸ ᱩᱭᱦᱟᱹᱨᱚᱜ ᱠᱟᱱᱟ, ᱚᱱᱟ ᱜᱮᱞᱮ ᱚᱞᱮᱫ ᱟᱨ ᱱᱚᱣᱟ ᱠᱚᱫᱚ ᱱᱚᱜᱼᱚᱭ ᱞᱮ ᱨᱚᱯᱚᱲ ᱮᱱᱟ, ᱰᱤᱥᱠᱟᱥ ᱠᱮᱜᱼᱟ ᱞᱮ, ᱚᱰᱚᱠ ᱮᱱᱟ᱾ ᱱᱚᱜᱼᱚ ᱱᱟ ᱡᱟᱦᱟᱸᱭ ᱜᱮᱞᱮ ᱩᱭᱦᱟᱹᱨᱮᱜᱼᱟ, ᱠᱟᱹᱴᱤᱡ ᱞᱮ ᱰᱤᱥᱠᱟᱥ ᱧᱚᱜᱮᱜᱼᱟ, ᱠᱟᱹᱴᱤᱡ ᱞᱮ ᱥᱤᱫᱷᱟᱹ ᱧᱚᱜᱮᱜᱼᱟ, ᱦᱟᱱᱛᱮ ᱱᱟᱛᱮ ᱠᱚᱜ ᱠᱟᱱ ᱠᱷᱟᱱ ᱚᱱᱟ ᱞᱮ ᱠᱚᱨᱟᱣᱮᱜᱼᱟ᱾ ᱚᱱᱟ ᱜᱮ᱾ ᱟᱨ ᱱᱚᱜᱼᱚᱭ ᱱᱚᱝᱠᱟ ᱟᱯᱮ ᱞᱮᱠᱟᱱ ᱵᱚᱭᱦᱟ ᱠᱚᱠᱚ ᱠᱚᱢᱮᱱᱴᱮᱜᱼᱟ, ᱴᱟᱭᱴᱮᱞ ᱛᱮᱫ ᱠᱚ ᱮᱢᱮᱜᱼᱟ, ᱥᱴᱳᱨᱤ ᱟᱞᱮ ᱞᱮ ᱩᱭᱦᱟᱹᱨᱮᱜᱼᱟ᱾ ᱤᱱᱟᱹ ᱯᱚᱨᱮ ᱚᱱᱟ ᱟᱯᱮ ᱢᱟᱲᱟᱝ ᱨᱮ ᱮᱱᱴᱟᱨᱴᱮᱱᱢᱮᱱᱴ ᱵᱟᱠᱷᱨᱟ ᱟᱲᱟᱜ ᱦᱩᱭᱩᱜ ᱠᱟᱱᱟ᱾ ᱛᱚ ᱱᱚᱜᱼᱚᱭ ᱱᱚᱝᱠᱟ ᱠᱟᱛᱷᱟ, ᱪᱮᱫ ᱦᱚᱸ ᱵᱤᱪᱤᱛᱨᱚ ᱠᱟᱛᱷᱟ ᱫᱚ ᱵᱟᱝ ᱠᱟᱱᱟ, ᱟᱞᱮ ᱦᱚᱸ ᱟᱯᱮ ᱞᱮᱠᱟᱱ ᱦᱚᱲ ᱜᱮ᱾ ᱟᱪᱪᱷᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ SRK music production ᱱᱚᱰᱮ ᱠᱤᱱ ᱞᱟᱹᱭ ᱥᱚᱫᱚᱨ ᱠᱟᱜᱼᱟ, ᱚᱱᱟ ᱵᱷᱤᱰᱤᱭᱳ ᱨᱮᱜᱮ, ᱢᱳᱵᱟᱭᱤᱞ ᱜᱮ ᱯᱟᱞᱮ ᱱᱚᱝᱠᱟᱱᱟ᱾ ᱟᱨ ᱥᱟᱹᱜᱩᱱ ᱥᱮᱛᱟᱜ ᱵᱟᱫᱩ ᱫᱟ, ᱢᱳᱵᱟᱭᱤᱞ ᱜᱮ ᱯᱟᱞᱮ ᱱᱚᱝᱠᱟᱱᱟ, ᱢᱳᱵᱟᱭᱤᱞ ᱫᱚ ᱱᱚᱝᱠᱟᱱᱟ ᱡᱮ ᱵᱩᱜᱤ ᱦᱚᱨ ᱛᱮᱦᱚᱸ ᱤᱫᱤ ᱢᱮᱭᱟᱭ ᱟᱨ ᱵᱟᱹᱲᱤᱡ ᱦᱚᱨ ᱛᱮᱦᱚᱸ ᱤᱫᱤ ᱢᱮᱭᱟᱭ᱾ ᱢᱳᱵᱟᱭᱤᱞ ᱫᱚ ᱦᱩᱰᱤᱧ ᱦᱩᱰᱤᱧ ᱜᱤᱫᱽᱨᱟᱹ ᱠᱚ ᱵᱟᱝ ᱥᱟᱵ ᱦᱚᱪᱚ ᱞᱟᱹᱠᱛᱤ ᱠᱟᱱᱟ᱾ ᱢᱳᱵᱟᱭᱤᱞ ᱥᱟᱵ ᱦᱚᱪᱚ ᱞᱮᱠᱷᱟᱱ ᱜᱤᱫᱽᱨᱟᱹ ᱠᱚ ᱚᱞ ᱯᱟᱲᱦᱟᱣ ᱨᱮ ᱢᱚᱱᱮ ᱠᱚ ᱵᱟᱝ ᱞᱟᱜᱟᱜ ᱛᱟᱠᱚᱣᱟ ᱟᱨ ᱜᱤᱫᱽᱨᱟᱹ ᱠᱚ ᱵᱟᱹᱲᱤᱡᱚᱜᱼᱟ᱾ ᱚᱱᱟᱛᱮ ᱢᱳᱵᱟᱭᱤᱞ ᱫᱚ ᱜᱤᱫᱽᱨᱟᱹ ᱠᱷᱚᱱ ᱦᱚᱪᱚ ᱫᱚ ᱡᱚᱴᱮᱫ ᱦᱚᱪᱚ ᱜᱮ ᱵᱟᱝ ᱞᱟᱹᱠᱛᱤ ᱠᱟᱱᱟ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱜᱤᱫᱽᱨᱟᱹ ᱪᱮᱫ ᱮ ᱵᱟᱲᱟᱭᱟ? ᱟᱵᱚ ᱵᱚᱱ ᱵᱷᱟᱹᱵᱤᱭᱟ ᱜᱤᱫᱽᱨᱟᱹ ᱦᱚᱸᱭ ᱪᱮᱫᱚᱜ ᱢᱟᱭ, ᱢᱳᱵᱟᱭᱤᱞ ᱮ ᱥᱟᱵ ᱢᱟᱭ, ᱨᱟᱜ ᱜᱚᱫ ᱠᱮᱜᱼᱟᱭ, ᱢᱳᱵᱟᱭᱤᱞ ᱵᱚᱱ ᱫᱮᱠᱷᱟᱣ ᱟᱫᱮᱭᱟ᱾ ᱛᱚ ᱛᱟᱭᱚᱢ ᱵᱤᱫᱟᱹᱞ ᱱᱚᱝᱠᱟ ᱚᱱᱟ ᱵᱷᱤᱛᱤᱨ ᱨᱮ ᱵᱚᱞᱚᱱᱟᱭ, ᱢᱳᱵᱟᱭᱤᱞ ᱡᱩᱫᱤ ᱵᱟᱢ ᱮᱢᱟᱭ, ᱥᱠᱩᱞ ᱵᱟᱭ ᱥᱮᱱᱚᱜᱼᱟ᱾ ᱵᱟᱭ ᱪᱟᱞᱟᱜᱼᱟ᱾ ᱛᱚ ᱱᱚᱣᱟ ᱪᱮᱛᱟᱱ ᱛᱮ ᱱᱚᱜᱼᱚᱭ ᱵᱷᱤᱰᱤᱭᱳ ᱠᱚᱞᱮ ᱵᱮᱱᱟᱣ ᱠᱟᱜᱼᱟ ᱟᱹᱰᱤ ᱜᱟᱱ᱾ ᱛᱚ ᱚᱱᱟ ᱠᱷᱟᱹᱛᱤᱨ ᱢᱟᱱᱮ ᱚᱵᱷᱭᱟᱥ ᱨᱮ ᱡᱟᱦᱟᱸ ᱞᱮᱠᱟ ᱦᱟᱺᱰᱤ ᱯᱟᱹᱨᱣᱟᱹ ᱢᱤᱫᱴᱟᱝ ᱱᱤᱥᱟ ᱛᱟᱵᱚᱱ, ᱚᱵᱷᱭᱟᱥ ᱦᱚᱸ ᱚᱱᱠᱟ ᱜᱮ ᱢᱤᱫᱴᱟᱝ ᱱᱤᱥᱟᱜᱼᱟ ᱡᱩᱫᱤ, ᱚᱱᱟ ᱢᱟᱱᱮ ᱵᱟᱹᱜᱤ ᱦᱚᱪᱚ ᱟᱹᱰᱤ ᱢᱩᱥᱠᱤᱞ ᱜᱮᱭᱟ᱾ ᱚᱞ ᱯᱟᱲᱦᱟᱣ ᱮ ᱵᱟᱹᱜᱤᱭᱟᱭ, ᱢᱳᱵᱟᱭᱤᱞ ᱵᱟᱭ ᱵᱟᱹᱜᱤᱭᱟ᱾ ᱵᱟᱭ ᱵᱟᱹᱜᱤᱭᱟ᱾ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ ᱱᱚᱰᱮ SRK music production ᱜᱚᱢᱠᱮ ᱛᱟᱹᱠᱤᱱ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱴᱩᱰᱩ ᱯᱨᱚᱰᱟᱠᱥᱚᱱ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱱᱚᱣᱟ ᱠᱚᱢᱮᱱᱴ ᱫᱚ ᱱᱩᱠᱤᱱ ᱵᱚᱱ ᱯᱟᱲᱦᱟᱣ ᱦᱚᱪᱚ ᱠᱤᱱᱟ᱾ ᱫᱮ, ᱱᱚᱛᱮ ᱥᱩᱨ ᱧᱚᱜ, ᱞᱚᱜᱚᱱ ᱧᱚᱜ ᱢᱟ, ᱱᱚᱜᱼᱚᱭ ᱱᱚᱣᱟ᱾ ᱟᱹᱰᱤ ᱱᱟᱯᱟᱭ ᱵᱟᱦᱟᱫᱩᱨ ᱜᱚᱢᱠᱮ, ᱟᱹᱵᱤᱱᱟᱜ ᱵᱷᱤᱰᱤᱭᱳ ᱵᱟᱝᱞᱤᱧ ᱧᱮᱞ ᱞᱮᱠᱷᱟᱱ ᱢᱤᱫ ᱫᱤᱱ ᱵᱟᱝᱞᱤᱧ ᱛᱟᱦᱮᱸ ᱫᱟᱲᱮᱭᱟᱜᱼᱟ᱾ ᱵᱟᱥ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱹᱵᱤᱱᱟᱜ ᱵᱷᱤᱰᱤᱭᱳ ᱢᱤᱫ ᱫᱤᱱ ᱵᱟᱝᱞᱤᱧ ᱧᱮᱞ ᱞᱮᱠᱷᱟᱱ ᱵᱟᱝᱞᱤᱧ ᱛᱟᱦᱮᱸ ᱫᱟᱲᱮᱭᱟᱜᱼᱟ᱾ ᱟᱪᱪᱷᱟ, ᱵᱟᱝᱵᱤᱱ ᱛᱟᱦᱮᱸ ᱫᱟᱲᱮᱭᱟᱜᱼᱟ, ᱚᱱᱟ ᱢᱟ ᱴᱷᱤᱠ ᱠᱟᱛᱷᱟ ᱜᱮ, ᱢᱮᱱᱠᱷᱟᱱ ᱩᱱᱟᱹᱜ ᱫᱚ ᱟᱞᱚᱵᱤᱱ ᱧᱮᱞᱟ᱾ ᱟᱞᱚᱵᱤᱱ ᱧᱮᱞᱟ᱾ ᱩᱱᱟᱹᱜ ᱫᱚ ᱟᱞᱚᱵᱤᱱ ᱧᱮᱞᱟ᱾ ᱛᱟᱦᱮᱸ ᱫᱟᱲᱮᱭᱟᱜ ᱞᱮᱠᱟ ᱧᱮᱞ ᱵᱤᱱ᱾ ᱧᱮᱞ ᱵᱤᱱ᱾ ᱱᱚᱣᱟ ᱫᱩᱱᱤᱭᱟᱹ ᱠᱷᱚᱡ ᱡᱩᱫᱤ ᱵᱟᱹᱵᱤᱱ ᱛᱟᱦᱮᱱᱟ, ᱢᱟᱱᱮ ᱟᱹᱰᱤ ᱢᱩᱥᱠᱤᱞ᱾ ᱟᱫᱚ ᱟᱞᱮ ᱫᱚ ᱚᱠᱚᱭ ᱞᱟᱹᱜᱤᱫ ᱞᱮ ᱵᱮᱱᱟᱣᱟ? ᱵᱮᱱᱟᱣᱟ᱾ ᱟᱹᱵᱤᱱ ᱡᱩᱫᱤ ᱯᱩᱨᱟᱹ ᱵᱤᱱ ᱩᱴᱷᱟᱹᱣ ᱩᱛᱟᱹᱨᱚᱜᱼᱟ ᱚᱱᱟ ᱪᱮᱛᱟᱱ ᱥᱮᱫ᱾ ᱟᱹᱵᱤᱱ ᱡᱩᱫᱤ ᱵᱤᱱ ᱮᱦᱚᱵᱟ, ᱟᱨᱦᱚᱸ ᱟᱹᱰᱤ ᱜᱟᱱ ᱦᱚᱲ ᱚᱱᱠᱟ ᱜᱮᱠᱚ ᱥᱟᱦᱟᱜᱼᱟ᱾ ᱥᱟᱦᱟ ᱩᱛᱟᱹᱨ᱾ ᱛᱟᱦᱮᱸ ᱠᱚᱜ ᱵᱤᱱ, ᱛᱟᱦᱮᱸ ᱠᱟᱛᱮᱫ ᱜᱮ ᱧᱮᱞ ᱵᱤᱱ᱾ ᱥᱮ ᱵᱟᱝᱟ? ᱴᱷᱤᱠ ᱜᱮᱭᱟ, ᱟᱨ ᱢᱤᱫᱴᱟᱝ ᱵᱚᱱ ᱧᱮᱞᱟ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ, ᱞᱳ ᱵᱟᱡᱮᱴ ᱟᱞᱵᱟᱢ ᱨᱮᱱᱟᱜ ᱯᱟᱨᱴ 3, ᱱᱚᱰᱮ ᱠᱤᱱ ᱞᱟᱹᱭ ᱥᱚᱫᱚᱨ ᱠᱟᱜᱼᱟ ᱵᱤᱠᱨᱚᱢ ᱢᱟᱨᱰᱤ ᱜᱚᱢᱠᱮ ᱛᱟᱹᱠᱤᱱ᱾ ᱟᱪᱪᱷᱟ, ᱱᱚᱣᱟ ᱠᱚᱢᱮᱱᱴ ᱫᱚ ᱱᱩᱠᱤᱱ ᱵᱚᱱ ᱯᱟᱲᱦᱟᱣ ᱦᱚᱪᱚ ᱠᱤᱱᱟ᱾ ᱦᱮᱸ, ᱴᱷᱤᱠ, ᱴᱷᱤᱠ, ᱴᱷᱤᱠ᱾ ᱥᱩᱨ ᱛᱮ ᱦᱤᱡᱩᱜ ᱵᱤᱱ᱾ ᱯᱟᱲᱦᱟᱣ ᱵᱤᱱ, ᱯᱟᱲᱦᱟᱣ ᱵᱤᱱ᱾ ᱦᱮᱸ, ᱱᱚᱜᱼᱚᱭ ᱱᱚᱣᱟ ᱵᱟᱠᱷᱟᱡ ᱵᱟᱝ ᱟᱸᱡᱚᱢᱚᱜᱼᱟ᱾ ᱱᱚᱜᱼᱚᱭ ᱱᱚᱰᱮ ᱠᱷᱚᱡ, ᱪᱚᱞᱚ᱾ ᱵᱟᱦᱟᱫᱩᱨ ᱫᱟᱫᱟ, ᱯᱟᱨᱴ 3 ᱫᱚ ᱥᱩᱯᱟᱨ ᱰᱩᱯᱟᱨ ᱛᱟᱦᱮᱸ ᱠᱟᱱᱟ ᱟᱨ ᱠᱚᱢᱮᱱᱴ ᱨᱤᱯᱞᱟᱭ ᱮᱢ ᱞᱟᱹᱜᱤᱫ ᱟᱭᱢᱟ ᱥᱟᱨᱦᱟᱣ᱾ ᱯᱷᱨᱚᱢ ᱳᱭᱮᱥᱴ ᱵᱮᱝᱜᱚᱞ, ᱫᱟᱨᱡᱤᱞᱤᱝ, ᱥᱤᱠᱤᱢ ᱱᱟᱠᱷᱟ ᱫᱟᱫᱟ᱾ ᱨᱤᱯᱞᱟᱭ ᱵᱤᱱ ᱮᱢ ᱞᱮᱠᱷᱟᱱ ᱟᱹᱰᱤ ᱢᱚᱡᱽ ᱵᱩᱡᱷᱟᱹᱜᱼᱟ᱾ ᱟᱹᱰᱤ ᱢᱚᱡᱽ ᱵᱩᱡᱷᱟᱹᱜᱼᱟ᱾ ᱛᱚ ᱱᱚᱣᱟ ᱫᱚ ᱦᱟᱸᱜ ᱫᱟᱨᱡᱤᱞᱤᱝ ᱥᱤᱠᱤᱢ ᱱᱟᱠᱷᱟ ᱠᱷᱚᱡ ᱠᱤᱱ ᱞᱟᱹᱭᱮᱜᱼᱟ᱾ ᱚᱱᱟ ᱡᱷᱟᱹᱞ, ᱚᱱᱟ ᱫᱟᱨᱡᱤᱞᱤᱝ ᱠᱷᱚᱱ? ᱦᱳᱭ, ᱫᱟᱨᱡᱤᱞᱤᱝ, ᱫᱟᱞ ᱠᱟᱛᱮᱫ ᱠᱚ ᱡᱤᱞᱤᱧ ᱠᱟᱜᱼᱟ ᱚᱱᱟ ᱫᱚ, ᱵᱩᱡᱷᱟᱹᱣ ᱥᱮ? ᱛᱚ ᱡᱟᱦᱟᱸ ᱠᱟᱱ ᱜᱮ, ᱱᱩᱠᱤᱱ ᱦᱟᱸᱜ ᱵᱤᱠᱨᱚᱢ ᱢᱟᱨᱰᱤ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ, ᱩᱱᱟᱹᱜ ᱥᱟᱺᱜᱤᱧ ᱠᱷᱚᱡ ᱠᱤᱱ ᱠᱚᱢᱮᱱᱴ ᱠᱟᱜᱼᱟ᱾ ᱚᱱᱛᱮ ᱨᱮᱦᱚᱸ ᱵᱷᱤᱰᱤᱭᱳ ᱯᱮ ᱧᱮᱞᱮᱜᱼᱟ, ᱳᱭᱮᱥᱴ ᱵᱮᱝᱜᱚᱞ ᱢᱩᱪᱟᱹᱫ ᱢᱮᱱᱫᱚ ᱦᱟᱱᱮ ᱫᱟᱨᱡᱤᱞᱤᱝ ᱚᱠᱟᱨᱮ ᱛᱟᱦᱮᱸᱭᱮᱱᱟ, ᱱᱮᱯᱟᱞ ᱟᱥᱟᱢ ᱚᱠᱟᱨᱮ ᱛᱟᱦᱮᱸᱭᱮᱱᱟ, ᱥᱤᱠᱤᱢ ᱚᱠᱟᱨᱮ ᱛᱟᱦᱮᱸᱭᱮᱱᱟ᱾ ᱟᱹᱰᱤ ᱟᱹᱰᱤ ᱥᱟᱨᱦᱟᱣ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱞᱮ ᱢᱟ ᱦᱟᱸᱜ ᱩᱲᱤᱥᱥᱟ ᱨᱮᱞᱮ, ᱩᱲᱤᱥᱥᱟ ᱨᱮᱞᱮ ᱩᱰᱟᱹᱣ ᱵᱟᱲᱟᱭ ᱠᱟᱱᱟ᱾ ᱩᱲᱤᱥᱥᱟ ᱨᱮᱞᱮ ᱩᱰᱟᱹᱣ ᱵᱟᱲᱟᱭ ᱠᱟᱱᱟ, ᱩᱲᱤᱥᱥᱟ ᱨᱮᱱ ᱦᱚᱲ ᱠᱟᱱᱟᱞᱮ᱾ ᱛᱚ ᱟᱹᱰᱤ ᱵᱮᱥ ᱵᱩᱡᱷᱟᱹᱣᱮᱱᱟ ᱟᱹᱵᱤᱱᱟᱜ ᱱᱚᱣᱟ ᱠᱚᱢᱮᱱᱴ ᱟᱸᱡᱚᱢ ᱠᱟᱛᱮ᱾ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱡᱷᱟᱲᱮᱥᱥᱚᱨ ᱢᱩᱨᱢᱩ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱫᱟᱫᱟ ᱟᱹᱰᱤ ᱱᱟᱯᱟᱭ ᱠᱚᱢᱮᱰᱤ᱾ ᱛᱚ ᱡᱚᱦᱟᱨ ᱜᱮ ᱫᱟᱫᱟ, ᱥᱚᱭᱟ ᱥᱟᱹᱜᱟᱹᱭ ᱨᱮᱱᱟᱜ ᱠᱚᱢᱮᱰᱤ ᱵᱮᱱᱟᱣ ᱵᱤᱱ, ᱦᱮᱸ, ᱟᱹᱰᱤ ᱢᱚᱡᱽ ᱵᱩᱡᱷᱟᱹᱜᱼᱟ᱾ ᱤᱧ ᱜᱮ ᱢᱚᱭᱩᱨᱵᱷᱚᱸᱡᱽ ᱯᱟᱞᱡᱷᱚᱨ ᱠᱷᱚᱱ ᱡᱷᱟᱲᱮᱥᱥᱚᱨ ᱢᱩᱨᱢᱩ, ᱯᱳᱥᱴ ᱠᱩᱨᱟᱰᱤᱠᱤ᱾ ᱫᱟᱫᱟ ᱡᱚᱦᱟᱨ ᱜᱮ᱾ ᱢᱟᱱᱮ ᱯᱳᱥᱴ ᱚᱯᱷᱤᱥ ᱫᱚ ᱦᱟᱸᱜ ᱠᱩᱨᱟᱰᱤᱠᱤ ᱟᱨ ᱟᱹᱛᱩ ᱛᱟᱠᱚ ᱫᱚ ᱦᱟᱸᱜ ᱯᱟᱞᱡᱷᱚᱨ᱾ ᱛᱚ ᱱᱮᱜᱼᱮ ᱱᱟ ᱢᱟᱹᱲᱫᱟᱹ ᱥᱮᱫ ᱚᱱᱮ ᱥᱩᱴᱤᱝ ᱞᱟᱝ ᱪᱟᱞᱟᱣ ᱞᱮᱱᱟ, ᱮᱱᱛᱮ ᱤᱱᱟᱹ ᱥᱩᱨ ᱜᱮ᱾ ᱢᱟᱱᱮ ᱟᱵᱚ ᱯᱟᱠᱷᱟ ᱯᱟᱠᱷᱤ ᱨᱮᱱᱟᱜ ᱯᱟᱠᱷᱟ ᱯᱟᱠᱷᱤ ᱨᱮᱱᱟᱜ ᱠᱟᱛᱷᱟ ᱜᱮ᱾ ᱛᱚ ᱟᱹᱰᱤ ᱟᱹᱰᱤ ᱥᱟᱨᱦᱟᱣ, ᱱᱩᱠᱤᱱ ᱠᱤᱱ ᱞᱟᱹᱭ ᱥᱚᱫᱚᱨ ᱠᱟᱜᱼᱟ ᱡᱮ ᱥᱚᱭᱟ ᱥᱟᱹᱜᱟᱹᱭ ᱤᱫᱤ ᱠᱟᱛᱮ ᱢᱤᱫ ᱠᱚᱢᱮᱰᱤ ᱵᱮᱱᱟᱣ᱾ ᱥᱚᱭᱟ, ᱟᱵᱚ ᱱᱚᱜᱼᱚᱭ ᱡᱮᱵᱚᱱ ᱥᱚᱭᱟᱜ ᱠᱟᱱ ᱫᱚ᱾ ᱚ ᱦᱚᱸ, ᱥᱚᱭᱟ᱾ ᱤᱧ ᱫᱩᱧ ᱵᱷᱟᱹᱵᱤ ᱠᱟᱜᱼᱟ ᱡᱚᱢ ᱥᱚᱭᱟ᱾ ᱵᱟᱝᱟ, ᱡᱚᱢ ᱥᱚᱭᱟᱵᱤᱱ ᱫᱚ ᱵᱟᱝᱟ᱾ ᱚᱱᱮ ᱤᱧᱟᱹᱜ ᱵᱚᱦᱚᱜ ᱠᱟᱹᱴᱤᱡ ᱮᱠᱥᱴᱨᱟ ᱫᱷᱟᱨᱟ ᱜᱮᱭᱟ ᱛᱚ, ᱟᱞᱚᱯᱮ ᱟᱹᱲᱤᱥᱚᱜ ᱛᱟᱵᱚᱱᱟ᱾ ᱴᱷᱤᱠ ᱜᱮᱭᱟ, ᱴᱷᱤᱠ ᱜᱮᱭᱟ, ᱚᱱᱟ ᱤᱫᱤ ᱠᱟᱛᱮ ᱞᱮ ᱪᱤᱱᱛᱟᱹᱭᱟ ᱦᱟᱸᱜ, ᱟᱹᱰᱤ ᱵᱮᱥ ᱴᱟᱭᱴᱮᱞ ᱵᱤᱱ ᱮᱢ ᱠᱟᱜᱼᱟ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱥᱟᱠᱣᱟ ᱢᱟᱨᱰᱤ ᱱᱚᱰᱮ ᱠᱤᱱ ᱠᱚᱢᱮᱱᱴ ᱥᱚᱫᱚᱨ ᱠᱟᱜᱼᱟ, ᱵᱟᱦᱟᱫᱩᱨ ᱫᱟ ᱤᱧᱟᱹᱜ ᱨᱤᱯᱞᱟᱭ ᱵᱟᱹᱵᱤᱱ ᱮᱢ ᱞᱮᱜᱼᱟ, ᱟᱹᱰᱤ ᱫᱩᱠ ᱜᱮ ᱵᱩᱡᱷᱟᱹᱜ ᱠᱟᱱᱟ᱾ ᱠᱩᱠᱞᱤ ᱛᱟᱦᱮᱸ ᱠᱟᱱᱟ, ᱵᱷᱚᱭᱮᱥ ᱫᱚ ᱪᱮᱫ ᱛᱮᱵᱤᱱ ᱨᱮᱠᱚᱨᱰᱮᱜᱼᱟ? ᱟᱪᱪᱷᱟ, ᱟᱞᱚᱵᱤᱱ ᱫᱩᱠᱚᱜᱼᱟ, ᱱᱚᱜᱼᱚᱭ ᱞᱮ ᱞᱟᱹᱭ ᱥᱚᱫᱚᱨ ᱠᱮᱜᱼᱟ᱾ ᱦᱮᱞᱟ, ᱵᱷᱚᱭᱮᱥ ᱫᱚᱞᱮ ᱨᱮᱠᱚᱨᱰᱮᱜᱼᱟ, ᱟᱞᱮᱭᱟᱜ ᱵᱚᱭᱟ ᱢᱟᱭᱤᱠ ᱦᱮᱱᱟᱜ ᱠᱟᱜᱼᱟ, ᱵᱚᱭᱟ ᱢᱟᱭᱤᱠ ᱦᱮᱱᱟᱜ ᱠᱟᱜᱼᱟ, ᱚᱱᱟ ᱛᱮᱞᱮ ᱨᱮᱠᱚᱨᱰᱮᱜᱼᱟ᱾ ᱟᱨ ᱠᱮᱢᱨᱟ ᱢᱟᱯᱮ ᱵᱩᱡᱷᱟᱹᱣ ᱫᱟᱲᱮᱭᱟᱜ ᱠᱟᱱ ᱜᱮᱭᱟ, DSLR camera ᱦᱮᱱᱟᱜ ᱠᱟᱜᱼᱟ᱾ ᱛᱚ ᱟᱨ ᱥᱮᱞᱯᱷᱤ ᱠᱚᱫᱚ ᱱᱚᱜᱼᱚᱭ ᱱᱚᱣᱟ ᱢᱳᱵᱟᱭᱤᱞ ᱠᱚᱛᱮ ᱦᱚᱸᱞᱮ ᱠᱚᱨᱟᱣᱮᱫ ᱜᱮᱭᱟ᱾ ᱜᱟᱱ ᱦᱚᱪᱚᱭᱮᱫᱼᱟ, ᱱᱚᱜᱼᱚᱭ ᱡᱮ ᱵᱞᱚᱜᱥ ᱵᱷᱤᱰᱤᱭᱳ ᱠᱚ᱾ ᱟᱞᱮ ᱮᱠᱞᱟ ᱫᱚ ᱵᱟᱝ, ᱟᱵᱚ ᱡᱚᱛᱚ ᱦᱚᱲ ᱜᱮ ᱟᱵᱚ ᱜᱟᱱ ᱦᱚᱪᱚᱭᱮᱫᱼᱟ ᱵᱚ᱾ ᱟᱪᱪᱷᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱵᱷᱚᱜᱚᱵᱟᱱ ᱢᱩᱨᱢᱩ ᱱᱚᱰᱮ ᱠᱤᱱ ᱠᱚᱢᱮᱱᱴ ᱠᱮᱜᱼᱟ, ᱵᱮᱥ, ᱛᱮᱦᱮᱧ ᱫᱚ ᱞᱳ ᱵᱟᱡᱮᱴ ᱛᱮᱦᱮᱧᱟᱜ ᱞᱳ ᱵᱟᱡᱮᱴ ᱟᱞᱵᱟᱢ ᱯᱟᱨᱴ 3 ᱵᱷᱤᱰᱤᱭᱳ ᱧᱮᱞ ᱠᱟᱛᱮ ᱟᱹᱰᱤ ᱵᱷᱚᱞᱚᱠ ᱤᱧ ᱵᱩᱡᱷᱟᱹᱣ ᱠᱮᱜᱼᱟ ᱟᱨ ᱠᱚᱢᱮᱰᱤ ᱟᱹᱰᱤ ᱠᱷᱮᱪᱲᱟ ᱦᱩᱭ ᱟᱠᱟᱱᱟ, ᱞᱟᱸᱫᱟ ᱞᱟᱸᱫᱟ ᱛᱮ 2 ᱱᱚᱢᱵᱚᱨ ᱠᱚ ᱞᱟᱜᱟᱣ ᱩᱛᱟᱹᱨ ᱟᱹᱫᱤᱧᱟ᱾ ᱯᱷᱨᱚᱢ ᱰᱷᱚᱰᱟᱱᱤ ᱡᱳᱰᱟ, ᱩᱲᱤᱥᱥᱟ, ᱢᱚᱭᱩᱨᱵᱷᱚᱸᱡᱽ, ᱫᱷᱚᱵᱟᱱᱤ ᱡᱳᱰᱟ᱾ ᱫᱷᱚᱵᱟᱱᱤ ᱡᱳᱰᱟ᱾ ᱦᱮᱸ, ᱫᱷᱚᱵᱟᱱᱤ ᱡᱳᱰᱟ᱾ ᱢᱟᱱᱮ 2 ᱱᱚᱢᱵᱚᱨ ᱠᱚ ᱞᱟᱜᱟᱣ, 2 ᱱᱚᱢᱵᱚᱨ ᱢᱮᱱᱫᱚ ᱤᱡ ᱡᱚᱝ, ᱤᱡ ᱡᱚᱝ᱾ ᱢᱟᱱᱮ ᱱᱩᱭ ᱚᱱᱟ ᱞᱟᱸᱫᱟ ᱞᱟᱸᱫᱟ ᱛᱮ ᱤᱡ ᱡᱚᱝ ᱩᱥᱩᱨ ᱠᱮᱫᱮᱭᱟ᱾ ᱚᱱᱟ ᱪᱮᱫ ᱮᱢ ᱞᱟᱹᱭᱟ, ᱩᱱᱟᱹᱜ ᱮ ᱞᱟᱸᱫᱟ ᱠᱮᱜᱼᱟᱭ᱾ ᱦᱚᱸ, ᱡᱩᱫᱤ ᱦᱚᱸ ᱩᱥᱩᱨᱮᱫ ᱢᱮᱭᱟ, ᱪᱟᱞᱟᱜ ᱢᱮ ᱥᱟᱺᱜᱤᱧ ᱧᱚᱜ᱾ ᱪᱟᱞᱟᱜ ᱢᱮ ᱥᱟᱺᱜᱤᱧ ᱧᱚᱜ᱾ ᱟᱨ 1, 2, 3, 4, 5, 6 ᱡᱟᱦᱟᱸ ᱜᱮ 10 ᱫᱷᱟᱹᱵᱤᱡ ᱟᱨ ᱯᱟᱹᱭᱠᱷᱟᱱᱟ ᱠᱚ ᱦᱮᱱᱟᱜ ᱠᱷᱟᱱ ᱫᱚ ᱚᱱᱛᱮ ᱠᱚ ᱵᱚᱞᱚᱱ ᱢᱮ᱾ ᱢᱮᱱᱠᱷᱟᱱ ᱡᱩᱫᱤ ᱧᱮᱞ ᱛᱩᱞᱩᱡ ᱮᱢ ᱤᱡ ᱠᱟᱜᱼᱟ ᱠᱤ ᱪᱤᱰᱤᱨ ᱠᱟᱜᱼᱟ, ᱛᱚᱵᱮ ᱯᱮᱱᱴ ᱥᱟᱯᱷᱟ ᱦᱩᱭᱩᱜᱼᱟ᱾ ᱟᱨ ᱡᱩᱫᱤ ᱮᱨᱟ ᱢᱮᱱᱟᱭᱟ, ᱛᱚᱵᱮ ᱢᱟ ᱩᱱᱤ ᱢᱟ ᱦᱟᱸᱜ ᱡᱚᱱᱚᱜ ᱴᱷᱩᱴᱠᱤ, ᱡᱚᱱᱚᱜ ᱴᱷᱩᱴᱠᱤ᱾ ᱡᱚᱱᱚᱜ ᱴᱷᱩᱴᱠᱤ᱾ ᱱᱚᱰᱮ ᱧᱮᱞ ᱛᱩᱞᱩᱡ ᱮᱢ ᱪᱤᱰᱤᱨᱮᱜᱼᱟ, ᱟᱹᱰᱤ ᱫᱚᱱᱟᱢ ᱪᱟᱹᱞᱩ ᱠᱟᱜᱼᱟ, ᱵᱩᱡᱷᱟᱹᱣ? ᱚᱱᱮ ᱚᱱᱠᱟ ᱠᱟᱛᱷᱟ᱾ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ, ᱢᱚᱡᱟ ᱵᱩᱡᱷᱟᱹᱣ ᱮᱱᱟ᱾ ᱟᱪᱪᱷᱟ, ᱴᱷᱤᱠ ᱜᱮᱭᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱵᱷᱩᱛ ᱯᱷᱤᱞᱢ ᱨᱮ ᱦᱟᱸᱜ ᱠᱤᱱ ᱠᱚᱢᱮᱱᱴ ᱠᱟᱜᱼᱟ, ᱚᱱᱮ ᱡᱮ ᱢᱤᱫᱴᱟᱝ ᱵᱷᱩᱛ ᱯᱷᱤᱞᱢ ᱵᱟᱞᱮ ᱩᱰᱩᱠ ᱞᱮᱜᱼᱟ, ᱥᱚᱨᱴ ᱯᱷᱤᱞᱢ, ᱚᱱᱮ ᱚᱱᱟ ᱵᱟᱹᱦᱩ ᱧᱮᱞ ᱨᱮᱱᱟᱜ, ᱚᱱᱮ ᱚᱱᱟ ᱦᱟᱸᱜ ᱪᱮᱛᱟᱱ ᱨᱮ ᱢᱤᱫ ᱦᱚᱲ ᱠᱤᱱ ᱠᱚᱢᱮᱱᱴ ᱠᱟᱜᱼᱟ, ᱪᱚᱱᱫᱚᱱ 021 ᱮᱱᱴᱟᱨᱴᱮᱱᱢᱮᱱᱴ, ᱫᱟᱫᱟ, state government summer vacation only 10 days ᱨᱮᱱᱟᱜ ᱰᱤᱠᱞᱟᱨᱮᱥᱚᱱ ᱠᱮᱜᱼᱟᱭ, ᱚᱱᱟ ᱵᱚᱦᱩᱛ ᱜᱮ ᱜᱤᱫᱽᱨᱟᱹ ᱠᱚᱣᱟᱜ ᱨᱤᱭᱟᱠᱥᱚᱱ ᱤᱫᱤ ᱠᱟᱛᱮ ᱵᱷᱤᱰᱤᱭᱳ ᱵᱮᱱᱟᱣ ᱵᱤᱱ᱾ ᱥᱮ ᱟᱹᱞᱤᱧ ᱜᱮ ᱠᱮᱣᱚᱱᱡᱷᱚᱨ ᱫᱤᱥᱚᱢ, ᱵᱩᱰᱷᱤ ᱴᱟᱯᱟ ᱟᱹᱛᱩ ᱠᱷᱚᱱ, ᱵᱩᱰᱷᱤ ᱴᱟᱯᱟ ᱟᱹᱛᱩ ᱠᱷᱚᱱ ᱠᱤᱱ ᱞᱟᱹᱭᱮᱜᱼᱟ᱾ ᱛᱚ ᱟᱞᱮ ᱩᱲᱤᱥᱥᱟ ᱥᱴᱮᱴ ᱜᱚᱵᱷ ᱡᱟᱦᱟᱸ ᱦᱟᱸᱜ ᱦᱮᱱᱟᱜ ᱠᱟᱜᱼᱟ, ᱩᱱᱠᱩ ᱦᱟᱸᱜ ᱠᱚ ᱰᱤᱠᱞᱟᱨ ᱠᱟᱜᱼᱟ, ᱱᱤᱭᱟᱹ ᱫᱷᱟᱣ ᱫᱚ ᱥᱤᱛᱩᱝ ᱪᱷᱩᱴᱤ 10 ᱫᱤᱱ ᱜᱮᱠᱚ ᱮᱢᱚᱜᱼᱟ᱾ ᱚᱱᱟ ᱤᱫᱤ ᱠᱟᱛᱮ ᱜᱤᱫᱽᱨᱟᱹ ᱠᱚ ᱟᱹᱰᱤ ᱜᱟᱱ ᱠᱚ ᱟᱹᱲᱤᱥ ᱟᱠᱟᱱᱟ, ᱪᱤᱠᱟᱹ ᱟᱠᱟᱱᱟ ᱠᱚ᱾ ᱚᱱᱟ ᱤᱫᱤ ᱠᱟᱛᱮ ᱱᱤᱦᱟᱹᱛᱤ ᱠᱚᱢᱮᱰᱤ ᱢᱤᱫᱴᱮᱱ ᱵᱮᱱᱟᱣ ᱦᱩᱭᱩᱜᱼᱟ ᱥᱮ ᱪᱮᱫ? ᱱᱚᱝᱠᱟ ᱠᱚᱢᱮᱰᱤ ᱵᱚ ᱵᱮᱱᱟᱣᱟ ᱡᱮᱢᱛᱮ ᱜᱤᱫᱽᱨᱟᱹ ᱟᱞᱚ ᱠᱚ ᱟᱹᱲᱤᱥᱚᱜ ᱢᱟ᱾ ᱟᱞᱚ ᱠᱚ ᱟᱹᱲᱤᱥᱚᱜ ᱢᱟ, ᱴᱷᱤᱠ ᱜᱮᱭᱟ᱾ ᱠᱩᱥᱤ ᱛᱮᱠᱚ ᱪᱟᱞᱟᱜ ᱢᱟ᱾ ᱛᱚ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱪᱚᱞᱚ᱾ ᱵᱮᱵᱤ ᱴᱟᱥᱠ ᱰᱨᱚᱭᱤᱝ ᱠᱨᱤᱭᱮᱥᱚᱱ ᱱᱚᱰᱮ ᱠᱤᱱ ᱠᱚᱢᱮᱱᱴ ᱠᱟᱜᱼᱟ, 298 ᱞᱟᱭᱤᱠ, ᱟᱹᱰᱤ ᱵᱚᱛᱚᱨ ᱜᱮ ᱫᱟᱫᱟ᱾ 6 ᱢᱤᱱᱤᱴ 20 ᱥᱮᱠᱮᱱᱰ ᱨᱮ ᱚᱠᱟ ᱦᱟᱸᱜ ᱱᱚᱰᱮ ᱠᱤᱱ ᱚᱞ ᱠᱟᱜᱼᱟ 6.21, 6 ᱢᱤᱱᱤᱴ 20 ᱥᱮᱠᱮᱱᱰ ᱨᱮ, ᱚᱱᱟ ᱫᱚ ᱥᱟᱹᱨᱤ ᱱᱟᱭᱤᱴ ᱨᱮᱜᱮ᱾ ᱟᱨ ᱚᱠᱟ ᱥᱮᱫᱟᱜ ᱞᱳᱠᱮᱥᱚᱱ ᱠᱟᱱᱟ? ᱟᱨ 10 ᱢᱤᱱᱤᱴ 26 ᱥᱮᱠᱮᱱᱰ ᱨᱮᱦᱚᱸ ᱠᱷᱩᱵ ᱪᱚᱢᱠᱟᱣ ᱵᱚᱛᱚᱨ ᱜᱮ ᱵᱩᱡᱷᱟᱹᱜ ᱠᱟᱱᱟ᱾ ᱢᱮᱱᱫᱚ ᱱᱩᱠᱤᱱ ᱫᱚ ᱦᱟᱸᱜ ᱠᱤᱱ ᱵᱚᱛᱚᱨ ᱟᱠᱟᱱᱟ, ᱡᱟᱦᱟᱸ ᱦᱟᱸᱜ 6 ᱢᱤᱱᱤᱴ 21 ᱥᱮᱠᱮᱱᱰ ᱨᱮ ᱢᱤᱫᱴᱟᱝ ᱦᱟᱸᱜ ᱠᱤᱱ ᱚᱱᱮ ᱡᱮ ᱱᱟᱭᱤᱴ ᱠᱟᱛᱷᱟ ᱠᱤᱱ ᱞᱟᱹᱭ ᱥᱚᱫᱚᱨ ᱠᱟᱜᱼᱟ, ᱟᱨ 10 ᱢᱤᱱᱤᱴ 26 ᱥᱮᱠᱮᱱᱰ ᱨᱮ ᱢᱤᱫᱴᱟᱝ ᱦᱟᱸᱜ ᱴᱟᱴᱠᱟ ᱜᱮ ᱚᱠᱟ ᱡᱟᱦᱟᱸ ᱢᱩᱪᱟᱹᱫ ᱢᱩᱪᱟᱹᱫ ᱨᱮ ᱴᱟᱴᱠᱟ ᱵᱷᱩᱛ ᱮ ᱩᱰᱩᱠᱮᱱ ᱫᱚ, ᱚᱱᱟ ᱦᱟᱸᱜ ᱠᱤᱱ ᱟᱹᱰᱤ ᱪᱚᱢᱠᱟᱣ ᱜᱮ ᱵᱩᱡᱷᱟᱹᱣ ᱠᱟᱱᱟ, ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱴᱷᱤᱠ, ᱴᱷᱤᱠ᱾ ᱟᱹᱰᱤ ᱟᱹᱰᱤ ᱥᱟᱨᱦᱟᱣ, ᱨᱤᱭᱮᱞ ᱞᱮᱠᱟ ᱯᱮ ᱵᱩᱡᱷᱟᱹᱣ ᱠᱟᱜᱼᱟ᱾ ᱦᱟᱹᱰᱤ ᱵᱚᱱᱫᱷᱩ ᱦᱮᱢᱵᱨᱚᱢ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱫᱟᱫᱟ, ᱵᱷᱩᱛ ᱧᱮᱞ ᱯᱚᱨᱮ ᱫᱚ ᱵᱟᱹᱦᱩ ᱧᱮᱞ ᱫᱚᱯᱮ ᱪᱟᱞᱟᱣ ᱞᱮᱱᱟ ᱥᱮ ᱵᱟᱝᱜᱮ? ᱟᱹᱞᱤᱧ ᱩᱛᱛᱚᱨᱤ ᱠᱷᱚᱢᱚᱱ ᱠᱷᱚᱱ, ᱩᱛᱛᱚᱨᱤ ᱠᱷᱚᱢᱚᱱ ᱠᱷᱚᱱ᱾ ᱢᱟᱱᱮ ᱱᱩᱠᱤᱱ ᱦᱟᱸᱜ ᱠᱤᱱ ᱞᱟᱹᱭ ᱥᱚᱫᱚᱨᱮᱜᱼᱟ, ᱵᱷᱩᱛ ᱧᱮᱞ ᱯᱚᱨᱮ ᱵᱟᱹᱦᱩ ᱧᱮᱞ ᱯᱮ ᱪᱟᱞᱟᱣ ᱥᱮ ᱵᱟᱝ? ᱵᱷᱩᱛ ᱱᱚᱝᱠᱟ ᱠᱚ ᱚᱰᱚᱠᱮᱱᱟ ᱟᱨ ᱚᱸᱰᱮᱢ ᱪᱟᱞᱟᱜᱼᱟ ᱵᱟᱹᱦᱩ ᱧᱮᱞ᱾ ᱜᱟᱹᱰᱤ ᱵᱷᱤᱛᱨᱤ ᱨᱮ ᱵᱷᱩᱛ ᱮ ᱚᱰᱚᱠᱮᱱᱟ᱾ ᱨᱩᱣᱟᱹᱲ ᱮᱱᱟᱞᱮ᱾ ᱨᱩᱣᱟᱹᱲ ᱮᱱᱟᱞᱮ᱾ ᱚᱸᱰᱮ ᱟᱨᱮᱢ ᱪᱟᱞᱟᱜ ᱞᱟᱹᱜᱤᱫ, ᱵᱟᱞᱮ ᱪᱟᱞᱟᱣ ᱞᱮᱱᱟ᱾ ᱡᱟᱦᱟᱸ ᱛᱤᱱᱟᱹᱜ ᱫᱤᱞ ᱞᱮ ᱵᱩᱡᱷᱟᱹᱣ ᱞᱮᱜᱼᱟ, ᱡᱚᱛᱚ ᱢᱟᱱᱮ ᱫᱷᱩᱲᱤ ᱨᱮ ᱢᱮᱥᱟ ᱩᱛᱟᱹᱨ ᱮᱱᱟ᱾ ᱵᱟᱞᱮ ᱪᱟᱞᱟᱣ ᱞᱮᱱᱟ᱾ ᱵᱟᱞᱮ ᱪᱟᱞᱟᱣ ᱩᱛᱟᱹᱨ ᱞᱮᱱᱟ᱾ ᱴᱷᱤᱠ ᱜᱮᱭᱟ, ᱛᱚᱵᱮ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱢᱟᱨᱰᱤ ᱵᱟᱹᱵᱩ ᱯᱨᱤᱭᱟ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱵᱟᱹᱵᱩ, ᱱᱚᱣᱟ ᱵᱷᱤᱰᱤᱭᱳ ᱵᱮᱱᱟᱣ ᱠᱟᱛᱮ ᱜᱤᱫᱽᱨᱟᱹ ᱠᱚ ᱵᱚᱨᱚᱭᱮᱱᱟ, ᱟᱞᱚᱵᱤᱱ ᱵᱮᱱᱟᱣᱟ ᱱᱚᱝᱠᱟᱱ ᱵᱷᱤᱰᱤᱭᱳ ᱫᱚ᱾ ᱢᱮᱱᱫᱚ ᱜᱤᱫᱽᱨᱟᱹ ᱠᱚ ᱵᱚᱨᱚᱭᱮᱱᱟ᱾ ᱟᱪᱪᱷᱟ, ᱛᱟᱞᱟᱨᱮ ᱢᱤᱫᱴᱟᱝ ᱠᱚᱢᱮᱱᱴ ᱦᱮᱡ ᱞᱮᱱᱟ ᱟᱹᱰᱤ ᱫᱤᱱ ᱨᱮᱜᱮ, ᱚᱠᱚᱭ ᱠᱤᱱ ᱠᱚᱢᱮᱱᱴ ᱠᱟᱜᱼᱟ ᱚᱱᱟ ᱵᱟᱹᱞᱤᱧ ᱩᱭᱦᱟᱹᱨᱟ, ᱩᱱᱠᱤᱱ ᱠᱤᱱ ᱞᱟᱹᱭ ᱥᱚᱫᱚᱨ ᱞᱮᱫᱼᱟ ᱜᱤᱫᱽᱨᱟᱹ ᱵᱚᱨᱚ ᱞᱮᱠᱟᱱ ᱵᱷᱤᱰᱤᱭᱳ ᱵᱮᱱᱟᱣ ᱯᱮ᱾ ᱵᱮᱱᱟᱣ ᱯᱮ᱾ ᱛᱚ ᱚᱱᱟ ᱠᱷᱟᱹᱛᱤᱨ ᱠᱤᱪᱷᱤ ᱜᱤᱫᱽᱨᱟᱹ ᱵᱚᱨᱚ ᱞᱮᱠᱟᱱ ᱵᱷᱤᱰᱤᱭᱳ ᱠᱚᱞᱮ ᱵᱮᱱᱟᱣ ᱵᱟᱲᱟ ᱠᱮᱜᱼᱟ᱾ ᱮᱱᱛᱮ ᱨᱮᱦᱚᱸ ᱠᱚᱢᱮᱱᱴ ᱦᱮᱡ ᱞᱮᱱᱟ, ᱟᱨᱦᱚᱸ ᱵᱮᱱᱟᱣ ᱯᱮ ᱜᱤᱫᱽᱨᱟᱹ ᱵᱚᱨᱚ ᱞᱮᱠᱟᱱ ᱵᱷᱤᱰᱤᱭᱳ᱾ ᱢᱩᱪᱟᱹᱫ ᱨᱮ ᱱᱚᱣᱟ ᱵᱷᱩᱛ ᱯᱷᱤᱞᱢ ᱞᱮ ᱵᱮᱱᱟᱣ ᱠᱮᱜᱼᱟ᱾ ᱟᱨᱦᱚᱸ ᱱᱤᱛᱚᱜ ᱱᱚᱜᱼᱚᱭ ᱢᱤᱫ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱜᱤᱫᱽᱨᱟᱹ ᱟᱹᱰᱤ ᱡᱳᱨ ᱠᱚ ᱵᱚᱛᱚᱨᱚᱜ ᱠᱟᱱᱟ, ᱱᱚᱝᱠᱟᱱᱟᱜ ᱟᱞᱚᱵᱤᱱ ᱵᱮᱱᱟᱣᱟ᱾ ᱛᱚ ᱛᱚᱵᱮ ᱚᱠᱟ ᱞᱮᱠᱟᱱᱟᱜ ᱞᱮ ᱵᱮᱱᱟᱣᱟ? ᱜᱤᱫᱽᱨᱟᱹ ᱵᱚᱨᱚᱜ ᱠᱟᱱᱟ ᱠᱚ᱾ ᱠᱤᱪᱷᱩ ᱜᱟᱱ ᱦᱚᱲ ᱢᱟᱯᱮ ᱞᱟᱹᱭᱮᱜᱼᱟ, ᱱᱚᱝᱠᱟᱱᱟᱜ ᱵᱚᱛᱚᱨᱟᱱ ᱵᱷᱤᱰᱤᱭᱳ ᱵᱮᱱᱟᱣ ᱯᱮ, ᱟᱨ ᱠᱤᱪᱷᱩ ᱯᱮ ᱢᱮᱱᱟ, ᱱᱚᱝᱠᱟᱱᱟᱜ ᱵᱚᱛᱚᱨᱟᱱ ᱵᱷᱤᱰᱤᱭᱳ ᱜᱮ ᱵᱚᱱᱫ ᱩᱛᱟᱹᱨ᱾ ᱡᱟᱦᱟᱸ ᱴᱟᱭᱴᱮᱞ ᱠᱚ ᱵᱷᱩᱛ ᱟᱨ ᱵᱟᱝ ᱯᱳᱥᱴᱟᱨ ᱨᱮ ᱵᱷᱩᱛ ᱠᱚᱯᱮ ᱧᱮᱞᱮᱫ ᱠᱚᱣᱟ, ᱚᱱᱟ ᱴᱟᱭᱴᱮᱞ ᱧᱮᱞ ᱯᱚᱨᱮ ᱫᱚ ᱟᱯᱮ ᱢᱟᱲᱟᱝ ᱮᱠᱞᱟ ᱨᱮ ᱧᱮᱞ ᱯᱮ᱾ ᱮᱠᱞᱟ ᱨᱮ ᱧᱮᱞ ᱯᱮ, ᱢᱟᱨᱟᱝ ᱦᱚᱲ᱾ ᱢᱟᱨᱟᱝ ᱦᱚᱲ᱾ ᱤᱱᱟᱹ ᱯᱚᱨᱮ ᱜᱤᱫᱽᱨᱟᱹ ᱫᱚ ᱧᱮᱞ ᱦᱚᱪᱚ ᱠᱚᱯᱮ᱾ ᱡᱩᱫᱤ ᱪᱚᱢᱠᱟᱣ ᱞᱮᱠᱟ ᱯᱮ ᱵᱩᱡᱷᱟᱹᱣᱟ, ᱮᱱᱠᱷᱟᱱ ᱫᱚ ᱟᱞᱚᱯᱮ ᱫᱮᱠᱷᱟᱣ ᱠᱚᱣᱟ ᱜᱤᱫᱽᱨᱟᱹ᱾ ᱟᱨ ᱡᱩᱫᱤ ᱵᱮᱥ ᱜᱮᱯᱮ ᱵᱩᱡᱷᱟᱹᱣᱟ, ᱛᱚᱵᱮ ᱫᱚ ᱫᱮᱠᱷᱟᱣ ᱠᱚᱯᱮ᱾ ᱟᱨ ᱵᱟᱠᱷᱟᱡ ᱫᱚ ᱢᱟ ᱠᱚᱭᱚᱜ ᱟᱯᱮ, ᱠᱚᱭᱚᱜ ᱴᱟᱴᱠᱟ ᱩᱱᱤ ᱵᱷᱩᱛ ᱮ ᱩᱰᱩᱠᱮᱜᱼᱟ, ᱢᱩᱪᱟᱹᱫ ᱨᱮ ᱡᱟᱦᱟᱸ ᱞᱮᱠᱟᱭ ᱩᱰᱩᱠ ᱮᱱᱟ, ᱜᱷᱟᱹᱣ ᱢᱟᱹᱨᱤ ᱪᱚᱢᱠᱟᱣ ᱩᱛᱟᱹᱨᱚᱜ ᱟᱢ, ᱛᱷᱩ ᱡᱚᱝᱟᱜ ᱟᱢ 3 ᱠᱤᱞᱳ ᱜᱟᱱ ᱛᱷᱩ, ᱥᱮ ᱵᱟᱝ? ᱠᱟᱨᱟᱜ ᱢᱮᱥᱟ᱾ ᱠᱟᱨᱟᱜ ᱢᱮᱥᱟ᱾ ᱟᱪᱪᱷᱟ, ᱴᱷᱤᱠ ᱜᱮᱭᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱟᱨ ᱱᱮᱠᱥᱴ ᱠᱚᱢᱮᱱᱴ ᱫᱚ ᱦᱩᱭᱩᱜ ᱠᱟᱱᱟ, ᱟᱯᱮ, ᱟᱯᱮ ᱚᱠᱟ ᱛᱮᱯᱮ ᱥᱮᱱᱚᱜ ᱠᱟᱱᱟ? Next comment. Next comment ᱞᱮ ᱪᱟᱞᱟᱜ ᱠᱟᱱᱟ᱾ ᱱᱮᱠᱥᱴ ᱠᱚᱢᱮᱱᱴ ᱞᱮ ᱥᱮᱱᱚᱜ ᱠᱟᱱᱟ᱾ ᱤᱧᱤᱧ ᱞᱟᱹᱭ ᱠᱮᱫ ᱫᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱪᱟᱞᱟᱜ ᱠᱟᱱᱟᱞᱮ᱾ ᱢᱮᱱᱫᱚ ᱱᱚᱰᱮ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱟᱯᱮ ᱫᱚᱯᱮ ᱵᱷᱟᱹᱵᱤ ᱠᱮᱜᱼᱟ ᱦᱟᱱᱛᱮ ᱵᱚᱱ ᱥᱮᱱᱚᱜᱼᱟ᱾ ᱦᱟᱱᱛᱮ ᱵᱚᱱ ᱪᱟᱞᱟᱜᱼᱟ᱾ ᱮᱠᱪᱩᱭᱮᱞᱤ ᱛᱮᱦᱮᱧᱟᱜ ᱥᱤᱱ ᱢᱮᱱᱟᱜᱼᱟ, ᱱᱚᱣᱟ ᱵᱤᱱᱴᱷᱤ ᱛᱮ ᱤᱧᱟᱹᱜ ᱵᱚᱦᱚᱜ ᱩᱵ ᱡᱩᱞᱩᱯᱚᱜ ᱨᱮᱱᱟᱜ ᱢᱮᱱᱟᱜᱼᱟ ᱛᱚ, ᱜᱮᱫ ᱨᱮᱱᱟᱜ ᱢᱮᱱᱟᱜᱼᱟ ᱛᱚ, ᱦᱮᱱᱟᱜ᱾ ᱟᱫᱚ ᱚᱱᱟ ᱠᱷᱟᱹᱛᱤᱨ ᱱᱩᱠᱩ ᱚᱱᱟ ᱠᱷᱟᱹᱛᱤᱨ ᱞᱟᱜᱮ ᱫᱷᱟᱨᱟ ᱞᱤᱧ ᱥᱟᱯᱲᱟᱣ ᱟᱠᱟᱱᱟ᱾ ᱟᱫᱚ ᱚᱱᱟ ᱵᱤᱱᱴᱷᱤ ᱠᱚ ᱥᱟᱵ ᱠᱟᱛᱮ ᱞᱤᱧ ᱦᱮᱡ ᱟᱠᱟᱱᱟ ᱮᱱᱟᱝ ᱠᱷᱚᱱ᱾ ᱵᱟᱠᱷᱟᱱ ᱱᱩᱠᱩ ᱧᱮᱧᱮᱞᱤᱭᱟᱹ ᱦᱚᱲ ᱠᱚᱠᱚ ᱢᱮᱱᱟ, "ᱚᱱᱟ ᱵᱤᱱᱴᱷᱤ ᱫᱚ ᱱᱚᱰᱮ ᱟᱞᱮ ᱵᱚᱛᱚᱨ ᱦᱚᱪᱚ ᱞᱟᱹᱜᱤᱫ ᱮᱢ ᱟᱹᱜᱩ ᱠᱟᱜᱼᱟ᱾" ᱟᱫᱚ ᱚᱱᱟ ᱠᱷᱟᱹᱛᱤᱨ ᱱᱮᱠᱥᱴ ᱠᱚᱢᱮᱱᱴ ᱤᱧ ᱞᱟᱹᱭ ᱠᱮᱜᱼᱟ ᱡᱚᱠᱷᱚᱱ, ᱦᱟᱱᱛᱮ ᱠᱚ ᱩᱴᱷᱟᱹᱜ ᱠᱟᱱᱟ᱾ ᱩᱴᱷᱟᱹᱜ ᱠᱟᱱᱟ᱾ ᱦᱳᱭ, ᱱᱚᱣᱟ ᱠᱚ ᱜᱮᱴᱚᱯ ᱨᱮ ᱱᱟᱜᱮ ᱠᱮᱢᱨᱟ ᱠᱤᱱ ᱜᱚᱜ ᱠᱟᱜᱼᱟ, ᱵᱤᱱᱴᱷᱤ ᱥᱟᱵ ᱠᱟᱜᱼᱟᱭ, ᱟᱢ ᱪᱮᱫ ᱮᱢ ᱥᱟᱵ ᱠᱟᱜᱼᱟ? ᱵᱟᱹᱱᱩᱜᱼᱟ᱾ ᱤᱧ ᱦᱚᱸ ᱜᱮᱴᱚᱯ ᱨᱮ ᱦᱤᱱᱟᱹᱧ ᱫᱟᱲᱮ ᱠᱟᱜᱼᱟ, ᱱᱤᱛ ᱥᱩᱴᱤᱝ ᱞᱮ ᱚᱰᱚᱠ ᱟᱠᱟᱱᱟ᱾ ᱟᱪᱪᱷᱟ, ᱴᱷᱤᱠ ᱜᱮᱭᱟ, ᱡᱚᱠᱷᱚᱱ ᱵᱚᱱ ᱞᱟᱹᱭ ᱠᱟᱜᱼᱟ ᱱᱮᱠᱥᱴ ᱠᱚᱢᱮᱱᱴ, ᱛᱚ ᱟᱨ ᱢᱤᱫᱴᱟᱝ ᱵᱚᱱ ᱯᱟᱲᱦᱟᱣ ᱛᱚᱨᱟ ᱦᱚᱴᱚ ᱠᱟᱜᱼᱟ᱾ ᱴᱷᱤᱠ ᱜᱮᱭᱟ, ᱢᱟ᱾ ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱫᱚ ᱱᱚᱣᱟ ᱫᱚ ᱟᱫ ᱰᱟᱝᱨᱤ ᱴᱟᱭᱴᱮᱞ ᱡᱟᱦᱟᱸ ᱛᱟᱦᱮᱸ ᱠᱟᱱᱟ, ᱚᱱᱟ ᱵᱷᱤᱰᱤᱭᱳ ᱪᱮᱛᱟᱱ ᱨᱮᱠᱤᱱ ᱠᱚᱢᱮᱱᱴ ᱠᱟᱜᱼᱟ᱾ ᱯᱷᱩᱞᱳᱢᱚᱬᱤ ᱢᱟᱨᱰᱤ ᱛᱤᱠᱤᱱ ᱠᱤᱱ ᱠᱚᱢᱮᱱᱴ ᱠᱟᱜᱼᱟ, ᱥᱟᱹᱨᱤᱜᱮ ᱵᱤᱭᱮᱥ ᱫᱟᱫᱟ, ᱱᱟᱦᱟᱜ ᱡᱩᱜᱽ ᱨᱤᱱ ᱵᱟᱹᱦᱩ ᱠᱩᱲᱤ ᱫᱚ ᱱᱚᱝᱠᱟ ᱜᱮ ᱦᱩᱭᱩᱜ ᱠᱟᱱᱟ, ᱯᱟᱨᱴ 2 ᱟᱹᱜᱩᱭ ᱵᱤᱱ᱾ ᱤᱧ ᱫᱚ ᱠᱷᱤᱧᱡᱤᱨ ᱠᱷᱚᱱᱤᱧ ᱨᱚᱧᱡᱚᱱ ᱴᱩᱰᱩ, ᱱᱚᱰᱮ ᱠᱤᱱ, ᱟᱨ ᱨᱚᱧᱡᱚᱱ ᱴᱩᱰᱩ ᱱᱚᱰᱮ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱢᱮᱱᱫᱚ ᱱᱩᱠᱤᱱᱟᱜ ᱞᱟᱹᱭ ᱥᱚᱫᱚᱨ ᱦᱟᱸᱜ ᱱᱚᱣᱟ ᱵᱮᱥ ᱠᱤᱱ ᱵᱩᱡᱷᱟᱹᱣ ᱠᱟᱜᱼᱟ᱾ ᱱᱟᱦᱟᱜ ᱡᱩᱜᱽ ᱨᱤᱱ ᱵᱟᱹᱦᱩ ᱠᱩᱲᱤ ᱪᱮᱛᱟᱱ ᱨᱮ ᱱᱚᱜᱼᱚᱭ ᱡᱮ ᱡᱟᱦᱟᱸ ᱵᱷᱤᱰᱤᱭᱳ ᱵᱮᱱᱟᱣ ᱦᱩᱭᱱᱟ ᱟᱫ ᱰᱟᱹᱝᱨᱤ, ᱢᱮᱱᱫᱚ ᱱᱚᱣᱟ ᱨᱮ ᱥᱴᱳᱨᱤ ᱛᱟᱦᱮᱸ ᱠᱟᱱ ᱛᱟᱞᱮᱭᱟ ᱢᱤᱫ ᱠᱩᱲᱤ ᱦᱟᱸᱜ, ᱢᱤᱫᱴᱟᱝ ᱠᱩᱲᱤ ᱵᱟᱹᱦᱩ ᱠᱩᱲᱤ ᱠᱟᱱᱟᱭ, ᱵᱟᱨᱭᱟ ᱛᱟᱭᱟ ᱠᱤᱱ ᱜᱤᱫᱽᱨᱟᱹ, ᱢᱤᱫᱴᱟᱝ ᱦᱚᱯᱚᱱ ᱮᱨᱟ, ᱢᱤᱫᱴᱟᱝ ᱦᱚᱯᱚᱱ᱾ ᱦᱚᱯᱚᱱ ᱛᱟᱭ᱾ ᱛᱚ ᱩᱱᱤ, ᱩᱱᱠᱩ ᱛᱟᱦᱮᱸ ᱛᱩᱞᱩᱡ ᱟᱡ ᱡᱟᱢᱟᱭ ᱠᱚ ᱵᱟᱹᱜᱤ ᱦᱚᱴᱚ ᱠᱟᱛᱮᱫ ᱟᱨ ᱢᱤᱫᱴᱟᱝ ᱠᱚᱲᱟ ᱥᱟᱞᱟᱜ ᱮ ᱟᱺᱜᱤᱨ ᱟᱠᱟᱱᱟᱭ, ᱡᱟᱢᱟᱭ ᱩᱪᱟᱹᱲ ᱟᱠᱟᱱᱟᱭ ᱵᱟᱡᱟᱨ ᱠᱟᱹᱢᱤ ᱛᱩᱞᱩᱡ᱾ ᱟᱨ ᱚᱸᱰᱮ ᱫᱚᱭ ᱞᱟᱹᱭ ᱟᱠᱟᱱᱟᱭ ᱰᱟᱺᱜᱩᱣᱟᱹ ᱜᱮᱭᱟ᱾ ᱰᱟᱺᱜᱩᱣᱟᱹ ᱜᱤᱭᱟᱹᱧ ᱢᱮᱱᱛᱮ᱾ ᱛᱚ ᱡᱚᱠᱷᱚᱱ ᱦᱟᱸᱜ ᱱᱩᱠᱤᱱ ᱯᱟᱸᱡᱟ ᱯᱟᱸᱡᱟ ᱛᱮᱠᱤᱱ ᱪᱟᱞᱟᱣ ᱟᱠᱟᱱᱟ, ᱩᱱᱤ ᱠᱤᱱ ᱧᱟᱢ ᱠᱟᱫᱮᱭᱟ, ᱩᱱᱤ ᱵᱟᱭ ᱵᱟᱛᱟᱭᱮᱫᱼᱟ, ᱚᱸᱰᱮ ᱦᱟᱸᱜ ᱵᱟᱭ ᱢᱟᱱᱟᱜ ᱠᱟᱱᱟᱭ᱾ ᱩᱱᱤ ᱞᱟᱹᱭᱮᱫᱼᱟᱭ, "ᱤᱧ ᱫᱚ ᱵᱟᱹᱧ ᱧᱮᱞ ᱴᱷᱤᱠ ᱟᱠᱟᱫ ᱠᱤᱱᱟ ᱱᱩᱠᱤᱱ᱾" ᱡᱚᱠᱷᱚᱱ ᱠᱚ ᱚᱫᱷᱟᱣ ᱠᱟᱫᱮᱭᱟ, ᱩᱱ ᱡᱚᱠᱷᱟᱡ ᱮ ᱞᱟᱹᱭ ᱛᱩᱫ ᱞᱟᱹᱭ ᱛᱩᱫ ᱟᱠᱟᱱᱟ᱾ ᱤᱱᱟᱹ ᱯᱚᱨᱮ ᱦᱟᱸᱜ ᱠᱚ ᱤᱫᱤ ᱠᱟᱫᱮ ᱛᱮ ᱦᱚᱲ ᱛᱟᱞᱟ ᱨᱮᱠᱚ ᱵᱟᱹᱜᱤ ᱦᱚᱴᱚ ᱠᱟᱣᱫᱮᱭᱟ᱾ ᱢᱟᱱᱮ ᱩᱱᱤ ᱫᱚ ᱚᱲᱟᱜ ᱥᱚᱝᱥᱟᱨ ᱵᱷᱤᱛᱤᱨ ᱛᱮ ᱟᱫᱚ ᱵᱟᱠᱚ ᱵᱚᱞᱚ ᱠᱟᱫᱮᱭᱟ᱾ ᱩᱱᱤ ᱫᱚ ᱛᱟᱞᱟ ᱦᱚᱨ ᱨᱮ ᱟᱫ ᱰᱟᱹᱝᱨᱤ ᱞᱮᱠᱟ, ᱢᱟ ᱡᱟᱦᱟᱸ ᱥᱮᱱᱮᱢ ᱢᱚᱱᱮᱭᱟ ᱚᱱᱛᱮ ᱪᱟᱞᱟᱜ ᱢᱮ, ᱜᱚᱡ ᱥᱟᱱᱟᱭᱮᱫ ᱢᱮ ᱠᱷᱟᱱ ᱫᱚ ᱜᱩᱡᱩᱜ ᱢᱮ, ᱚᱠᱟ ᱥᱮᱱ ᱪᱟᱞᱟᱣ ᱥᱟᱱᱟᱭᱮᱫ ᱢᱮ ᱠᱷᱟᱱ ᱫᱚ ᱪᱟᱞᱟᱜ ᱢᱮ᱾ ᱛᱚ ᱱᱚᱝᱠᱟ ᱠᱟᱛᱷᱟ, ᱱᱚᱣᱟ ᱫᱚ ᱟᱹᱰᱤ ᱵᱮᱥ ᱥᱤᱠᱷᱱᱟᱹᱛ ᱵᱷᱤᱰᱤᱭᱳ ᱠᱟᱱᱟ, ᱪᱮᱫᱟᱜ ᱥᱮ ᱱᱚᱝᱠᱟᱱᱟᱜ ᱪᱟᱹᱞᱩ ᱟᱠᱟᱱ ᱜᱮᱭᱟ ᱚᱱᱠᱟ ᱟᱹᱰᱤ ᱜᱟᱱ, ᱚᱱᱟ ᱠᱚ ᱤᱫᱤ ᱠᱟᱛᱮ ᱚᱠᱚᱭ ᱠᱚ ᱵᱟᱵᱚ ᱧᱮᱞ ᱟᱠᱟᱫ ᱩᱱᱠᱩ ᱫᱚᱵᱚ ᱧᱮᱞ ᱛᱟᱵᱚᱱ ᱯᱮ᱾ ᱱᱤᱦᱟᱹᱛ ᱟᱞᱮᱭᱟᱜ ᱢᱤᱫᱴᱟᱝ ᱨᱤᱠᱩᱭᱮᱥᱴ, ᱚᱠᱚᱭ ᱠᱚ ᱵᱟᱵᱚ ᱧᱮᱞ ᱟᱠᱟᱫ ᱩᱱᱠᱩ ᱫᱚᱵᱚ ᱧᱮᱞ ᱢᱟ ᱱᱤᱦᱟᱹᱛ᱾ ᱟᱹᱰᱤ ᱵᱮᱥ ᱵᱩᱡᱷᱟᱹᱜᱼᱟ᱾ ᱟᱹᱰᱤ ᱵᱮᱥ ᱢᱤᱫᱴᱟᱝ ᱥᱤᱠᱷᱱᱟᱹᱛ ᱟᱨ ᱱᱤᱛᱟᱜ ᱥᱤᱪᱩᱭᱮᱥᱚᱱ ᱤᱫᱤ ᱠᱟᱛᱮ ᱜᱮ ᱢᱮᱠᱥᱤᱢᱟᱢ ᱚᱱᱠᱟᱱᱟᱜ ᱦᱟᱸᱜ ᱟᱯᱮ ᱢᱟᱲᱟᱝ ᱨᱮᱞᱮ ᱟᱹᱜᱩᱭᱮᱫᱼᱟ, ᱟᱯᱮ ᱵᱮᱥ ᱵᱩᱡᱷᱟᱹᱣ ᱵᱟᱠᱷᱨᱟ᱾ ᱟᱪᱪᱷᱟ, ᱴᱷᱤᱠ ᱜᱮᱭᱟ, ᱛᱚᱵᱮ ᱛᱮᱦᱮᱧᱟᱜ ᱱᱚᱣᱟ ᱠᱚᱢᱮᱱᱴ ᱯᱟᱲᱦᱟᱣ ᱡᱟᱦᱟᱸ ᱚᱠᱛᱚ ᱛᱟᱦᱮᱸ ᱠᱟᱱᱟ, ᱚᱱᱟ ᱢᱟ ᱟᱹᱰᱤ ᱜᱟᱱ ᱦᱩᱭᱮᱱ ᱜᱮᱭᱟ᱾ ᱦᱩᱭᱮᱱᱟ᱾ ᱛᱮᱦᱮᱧᱟᱜ ᱥᱚᱱᱰᱮ ᱥᱯᱮᱥᱟᱞ ᱠᱚᱢᱮᱱᱴ ᱫᱚ ᱱᱚᱰᱮ ᱜᱮᱞᱮ ᱢᱩᱪᱟᱹᱫᱮᱜᱼᱟ, ᱥᱮ ᱪᱮᱫ? ᱦᱚᱸ᱾ ᱟᱨ ᱢᱤᱫᱴᱟᱝ ᱨᱮ ᱦᱟᱸᱜ ᱵᱚᱱ ᱧᱮᱯᱮᱞᱟ᱾ ᱧᱟᱯᱟᱢᱟᱵᱚ, ᱧᱮᱯᱮᱞᱟᱵᱚ, ᱨᱚᱯᱚᱲᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾